ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱛᱮᱦᱮᱧ ᱦᱚᱸ ᱫᱮᱥ ᱫᱤᱥᱚᱢ ᱨᱮᱭᱟᱜ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱤᱧ ᱥᱮᱴᱮᱨ ᱮᱱᱟ, ᱤᱧ ᱥᱟᱨᱱᱟ᱾ ᱠᱷᱚᱵᱚᱨ ᱨᱮᱱᱟᱜ ᱦᱮᱰᱞᱟᱭᱤᱱᱥ ᱠᱚᱫᱚ ᱠᱟᱱᱟ, H-1B ᱟᱨ L-1 ᱵᱷᱤᱥᱟ ᱨᱮ ᱟᱢᱮᱨᱤᱠᱟ ᱡᱟᱦᱟᱸ ᱱᱤᱥᱮᱫᱷ ᱮ ᱡᱟᱹᱨᱤ ᱞᱮᱫᱟ, ᱚᱱᱟ ᱨᱮ ᱱᱟᱥᱮ ᱪᱷᱟᱹᱲ ᱮ ᱮᱢ ᱟᱠᱟᱫᱟ ᱰᱳᱱᱟᱞᱰ ᱴᱨᱟᱢᱯ ᱯᱨᱚᱥᱟᱥᱚᱱ᱾ ᱪᱷᱟᱹᱲ ᱫᱚ ᱮᱢᱚᱜᱚᱜᱼᱟ J-1 ᱵᱷᱤᱥᱟ ᱨᱮᱦᱚᱸ, ᱛᱚᱵᱮ ᱚᱱᱟ ᱨᱮ ᱢᱤᱫ ᱵᱟᱨ ᱥᱚᱨᱛᱚ ᱦᱚᱸ ᱞᱟᱫᱮ ᱟᱠᱟᱱᱟ᱾ ᱯᱟᱨᱚᱢᱮᱱ ᱡᱩᱱ ᱯᱨᱮᱥᱤᱰᱮᱱᱴ ᱴᱨᱟᱢᱯ ᱮ ᱩᱪᱷᱟᱹᱱ ᱥᱚᱫᱚᱨ ᱞᱮᱫᱟ, ᱯᱨᱚᱵᱟᱥᱤ ᱵᱟᱝ ᱠᱟᱱᱟ ᱠᱚ ᱱᱚᱝᱠᱟᱱ ᱦᱚᱲ ᱠᱚ H-1B ᱦᱟᱞᱚᱜ ᱮᱴᱟᱜ ᱱᱚᱱ ᱤᱢᱤᱜᱨᱮᱱᱴ ᱵᱷᱤᱥᱟ ᱟᱛᱮ ᱟᱢᱮᱨᱤᱠᱟ ᱨᱮ ᱠᱟᱹᱢᱤ ᱟᱹᱥᱩᱞᱚᱜ ᱠᱚ ᱠᱷᱚᱡᱽ ᱠᱷᱟᱱ, ᱩᱱᱠᱩ ᱫᱚ ᱟᱫᱚ ᱵᱷᱤᱥᱟ ᱵᱟᱝ ᱮᱢᱟ ᱠᱚ ᱦᱩᱭᱩᱜᱼᱟ᱾ ᱪᱮᱫᱟᱜ ᱵᱟᱝᱢᱟ ᱵᱤᱫᱮᱥᱤ ᱦᱚᱲ ᱵᱷᱤᱥᱟ ᱮᱢᱟ ᱠᱚ ᱠᱷᱟᱱ ᱠᱚᱨᱳᱱᱟ ᱚᱵᱚᱥᱛᱷᱟ ᱨᱮ ᱢᱟᱨᱠᱤᱱ ᱵᱟᱥᱤᱱᱫᱟ ᱠᱚ ᱟᱨᱦᱚᱸ ᱠᱟᱹᱢᱤ ᱠᱚ ᱟᱫ ᱫᱟᱲᱮᱭᱟᱜᱼᱟ᱾ ᱢᱮᱱᱠᱷᱟᱱ ᱚᱱᱟ ᱨᱮᱭᱟᱜ ᱯᱨᱚᱛᱤᱵᱟᱫ ᱵᱟᱲᱟᱭ ᱦᱚᱪᱚ ᱠᱟᱛᱮ ᱢᱟᱨᱠᱤᱱ ᱥᱚᱝᱥᱛᱷᱟ ᱠᱚᱠᱚ ᱞᱟᱹᱭ ᱟᱠᱟᱫᱟ, ᱥᱚᱨᱠᱟᱨᱟᱜ ᱱᱚᱣᱟ ᱯᱟᱹᱣᱲᱤ ᱠᱷᱟᱹᱛᱤᱨ ᱫᱚᱠᱠᱷᱚ ᱠᱟᱹᱢᱤᱭᱟᱹ, ᱢᱮᱱᱫᱚ ᱯᱟᱹᱨᱩᱠᱷᱤᱭᱟᱹ ᱠᱟᱹᱢᱤ ᱨᱮᱭᱟᱜ ᱟᱠᱟᱞ ᱯᱟᱲᱟᱣ ᱜᱚᱫᱚᱜᱼᱟ᱾ ᱚᱱᱟᱨᱮ ᱟᱢᱮᱨᱤᱠᱟ ᱡᱟᱹᱥᱛᱤ ᱠᱷᱚᱛᱤ ᱦᱩᱭᱩᱜᱼᱟ᱾ ᱞᱟᱹᱭ ᱛᱚᱨᱟ ᱞᱟᱹᱠᱛᱤ ᱠᱟᱱᱟ, H-1B ᱵᱷᱤᱥᱟ ᱟᱛᱮ ᱵᱷᱟᱨᱚᱛ ᱟᱨ ᱪᱤᱱ ᱠᱷᱚᱱᱟᱜ ᱥᱮᱨᱢᱟ ᱨᱮ ᱦᱟᱡᱟᱨ ᱦᱟᱡᱟᱨ ᱵᱤᱫᱮᱥᱤ ᱠᱟᱹᱢᱤᱭᱟᱹ ᱠᱚ ᱵᱟᱦᱞᱤ ᱠᱚᱣᱟ ᱢᱟᱨᱠᱤᱱ ᱥᱚᱝᱥᱛᱷᱟ ᱠᱚ, ᱵᱤᱥᱮᱥ ᱠᱟᱭᱛᱮ ᱛᱚᱛᱛᱷᱚ ᱯᱨᱚᱡᱩᱠᱛᱤ ᱟᱨ ᱦᱮᱞᱛᱷ ᱥᱮᱠᱴᱚᱨ ᱨᱮ᱾ L-1 ᱵᱷᱤᱥᱟ ᱦᱚᱸ ᱚᱱᱠᱟ ᱜᱮ, ᱢᱮᱱᱠᱷᱟᱱ ᱟᱹᱰᱤ ᱠᱚᱢ ᱚᱠᱛᱮ ᱞᱟᱜᱟᱫ ᱚᱱᱟ ᱵᱷᱤᱥᱟ ᱫᱚ᱾ 3 ᱪᱟᱸᱫᱚ ᱠᱷᱚᱱᱟᱜ 5 ᱥᱮᱨᱢᱟ ᱦᱟᱹᱵᱤᱡ L-1 ᱵᱷᱤᱥᱟ ᱫᱚ ᱮᱢᱚᱜᱚᱜᱼᱟ᱾ ᱢᱟᱨᱠᱤᱱ ᱵᱤᱫᱮᱥ ᱰᱤᱯᱟᱨᱴ ᱫᱚ ᱥᱟᱹᱜᱩᱱ ᱢᱟᱦᱟ ᱦᱤᱞᱳᱜ ᱮ ᱩᱪᱷᱟᱹᱱ ᱥᱚᱫᱚᱨ ᱟᱠᱟᱫᱟ, ᱫᱤᱥᱚᱢ ᱵᱷᱟᱹᱞᱟᱹᱭ ᱞᱟᱹᱜᱤᱫ ᱛᱮ ᱵᱷᱤᱥᱟ ᱮᱢᱚᱜ ᱨᱮ ᱪᱷᱟᱲᱯᱚᱛᱨᱚ ᱮᱢᱚᱜᱚᱜᱼᱟ᱾ ᱢᱤᱫ ᱫᱤᱥᱚᱢ ᱢᱤᱫ ᱨᱮᱥᱚᱱ ᱠᱟᱨᱰ ᱞᱮᱠᱟᱜᱮ ᱢᱤᱫ ᱫᱤᱥᱚᱢ ᱢᱤᱫ ᱦᱮᱞᱛᱷ ᱠᱟᱨᱰ ᱪᱟᱹᱞᱩ ᱨᱮᱭᱟᱜ ᱥᱟᱯᱲᱟᱣ ᱮᱦᱚᱵ ᱠᱮᱫᱟ ᱠᱮᱱᱫᱨᱤᱭᱚ ᱥᱚᱨᱠᱟᱨ᱾ ᱠᱷᱚᱵᱚᱨ ᱞᱮᱠᱟᱛᱮ ᱵᱟᱲᱟᱭ ᱠᱟᱱᱟ, ᱫᱟᱨᱟᱭ ᱠᱟᱱ 15 ᱟᱜᱚᱥᱴ ᱵᱷᱤᱛᱨᱤ ᱛᱮ ᱱᱮᱥᱱᱟᱞ ᱰᱤᱡᱤᱴᱟᱞ ᱦᱮᱞᱛᱷ ᱢᱤᱥᱚᱱ ᱯᱟᱱᱛᱷᱟ ᱩᱪᱷᱟᱹᱱ ᱥᱚᱫᱚᱨ ᱫᱟᱲᱮᱭᱟᱜᱼᱟ᱾ ᱱᱚᱣᱟ ᱯᱟᱱᱛᱷᱟ ᱨᱮ ᱡᱷᱚᱛᱚᱢ ᱱᱟᱜᱟᱨᱤᱭᱟᱹ ᱥᱮ ᱫᱤᱥᱩᱣᱟᱜ ᱦᱚᱲᱢᱚ ᱥᱟᱶᱦᱟᱨ ᱨᱮᱭᱟᱜ ᱥᱟᱱᱟᱢ ᱞᱮᱠᱟᱱ ᱰᱚᱜᱚᱨ ᱢᱤᱫᱴᱟᱝ ᱯᱞᱟᱴᱯᱷᱚᱨᱢ ᱨᱮᱜᱮ ᱛᱟᱦᱮᱱᱟ᱾ ᱚᱱᱟ ᱥᱟᱶ ᱥᱟᱶᱛᱮ ᱟᱫᱷᱟᱨ ᱠᱟᱨᱰ ᱞᱮᱠᱟ ᱡᱷᱚᱛᱚᱢ ᱠᱚᱣᱟᱜ ᱜᱮ ᱦᱮᱞᱛᱷ ID card ᱛᱟᱦᱮᱱᱟ᱾ ᱱᱚᱣᱟ ᱨᱮ ᱰᱟᱠᱛᱟᱨ ᱠᱚᱣᱟᱜ ᱛᱟᱹᱞᱠᱟᱹ ᱦᱟᱞᱚᱜ ᱫᱤᱥᱚᱢ ᱨᱮᱭᱟᱜ ᱦᱚᱲᱢᱚ ᱥᱟᱶᱟᱨ ᱥᱮᱵᱟ ᱞᱟᱹᱭᱛᱮ ᱥᱟᱱᱟᱢ ᱰᱚᱜᱚᱨ ᱛᱟᱦᱮᱱᱟ᱾ ᱱᱚᱣᱟ ᱯᱟᱱᱛᱷᱟ ᱨᱮ ᱫᱤᱥᱚᱢ ᱨᱮᱱ ᱥᱟᱱᱟᱢ ᱦᱚᱲ ᱜᱮ ᱢᱤᱫᱴᱟᱝ ᱠᱟᱛᱮ ᱦᱮᱞᱛᱷ ID card ᱛᱮᱭᱟᱨ ᱛᱟᱦᱮᱱ ᱛᱟᱠᱚᱣᱟ᱾ ᱦᱟᱯᱮᱱ ᱫᱤᱱ ᱨᱮ ᱥᱟᱱᱟᱢ ᱞᱮᱠᱟᱱ ᱴᱮᱥᱴ ᱟᱨ ᱨᱟᱱ ᱢᱩᱨᱜᱟᱹᱱ ᱨᱮᱭᱟᱜ ᱰᱚᱜᱚᱨ ᱠᱚ ᱚᱱᱟ ᱠᱟᱨᱰ ᱱᱟᱢᱵᱟᱨ ᱨᱮ ᱨᱟᱹᱠᱷᱤ ᱡᱚᱜᱟᱣ ᱛᱟᱦᱮᱱᱟ᱾ ᱯᱚᱪᱷᱤᱢ ᱵᱟᱝᱞᱟ ᱯᱚᱱᱚᱛ ᱨᱮ BA, BSc, BCom ᱛᱷᱚᱠ ᱨᱮ ᱵᱷᱩᱨᱛᱤ ᱮᱦᱚᱵ ᱟᱠᱟᱱᱟ 10 ᱟᱜᱚᱥᱴ ᱠᱷᱚᱱᱟᱜ᱾ ᱚᱱᱟ 4 ᱢᱟᱦᱟ ᱵᱷᱤᱛᱨᱤ ᱨᱮ ᱯᱚᱱᱚᱛ ᱥᱮᱪᱮᱫ ᱰᱤᱯᱟᱨᱴᱢᱮᱱᱴ ᱢᱚᱱᱛᱨᱤ ᱢᱟᱱᱚᱛᱟᱱ ᱯᱟᱨᱛᱷᱚ ᱪᱚᱴᱴᱳᱯᱟᱫᱽᱫᱷᱟᱭ ᱱᱤᱨᱫᱮᱥ ᱮ ᱮᱢ ᱟᱠᱟᱫᱟ, ᱠᱚᱨᱳᱱᱟ ᱚᱵᱚᱥᱛᱷᱟ ᱨᱮ ᱠᱚᱞᱮᱡᱽ ᱡᱮᱜᱮᱛ ᱵᱤᱨᱫᱟᱹᱜᱟᱲ ᱠᱚ ᱯᱟᱹᱴᱷᱩᱣᱟᱹ ᱠᱚ ᱴᱷᱮᱱ ᱠᱷᱚᱱᱟᱜ ᱮᱯᱞᱤᱠᱮᱥᱚᱱ ᱟᱨ ᱰᱚᱠᱩᱢᱮᱱᱴᱥ ᱟᱯᱞᱳᱰ ᱞᱟᱹᱜᱤᱫ ᱛᱮ ᱡᱟᱦᱟᱱ ᱠᱟᱹᱣᱰᱤ ᱵᱟᱝ ᱮᱢᱚᱜ ᱦᱩᱭᱩᱜᱼᱟ᱾ ᱥᱮᱪᱮᱫ ᱰᱤᱯᱟᱨᱴᱢᱮᱱᱴ ᱢᱚᱱᱛᱨᱤᱭᱟᱜ ᱱᱚᱣᱟ ᱩᱪᱷᱟᱹᱱ ᱠᱷᱟᱹᱛᱤᱨ ᱠᱚᱞᱮᱡᱽ ᱜᱟᱹᱞᱤᱢ ᱠᱚᱢᱟ ᱚᱥᱩᱵᱤᱫᱷᱟ ᱨᱮᱠᱚ ᱯᱟᱲᱟᱜ ᱜᱮ, ᱯᱟᱹᱴᱷᱩᱣᱟᱹ ᱠᱚᱦᱚᱸ ᱵᱷᱟᱹᱵᱤᱛ ᱨᱮᱠᱚ ᱯᱟᱲᱟᱣ ᱜᱚᱫᱚᱜ ᱠᱟᱱᱟ᱾ ᱠᱩᱠᱞᱤ ᱨᱟᱠᱟᱵ ᱠᱟᱱᱟ, 4 ᱢᱟᱦᱟ ᱦᱟᱹᱵᱤᱡ ᱛᱮ ᱡᱟᱦᱟᱸ ᱛᱤᱱᱟᱹᱜ ᱜᱤᱫᱟᱹᱨ ᱯᱷᱚᱨᱢ ᱟᱯᱞᱳᱰ ᱞᱟᱹᱜᱤᱫ ᱠᱟᱹᱣᱰᱤ ᱠᱚ ᱮᱢ ᱟᱠᱟᱫᱟ, ᱩᱱᱠᱩᱣᱟᱜ ᱜᱮ ᱵᱟᱝ ᱪᱤᱠᱟᱹ ᱞᱮᱠᱟᱨᱮ ᱠᱟᱹᱣᱰᱤ ᱨᱩᱣᱟᱹᱲ ᱠᱟᱛᱟ ᱠᱚ ᱦᱩᱭᱩᱜᱼᱟ? ᱱᱚᱣᱟ ᱨᱮᱭᱟᱜ ᱛᱮᱞᱟ ᱥᱮᱪᱮᱫ ᱰᱤᱯᱟᱨᱴᱢᱮᱱᱴ ᱢᱚᱱᱛᱨᱤ ᱫᱚ ᱵᱟᱭ ᱮᱢ ᱟᱠᱟᱫᱟ᱾ কলেজে ভর্তি সংক্রান্ত বিষয় নিয়ে বিভ্রান্তি তৈরি হওয়ার জন্যই আমার এই ভিডিও বার্তার প্রয়োজন। রাজ্য উচ্চশিক্ষা দপ্তর সিদ্ধান্ত নিয়েছে যে রাজ্যের অধীনস্থ সমস্ত সরকার এবং সরকার পোষিত কলেজগুলিতে এবং যেখানে বিশ্ববিদ্যালয়েও আপার অর্থাৎ স্নাতক স্তরে ভর্তি নেওয়া হচ্ছে, সেখানে অনলাইনে ভর্তির ব্যবস্থা হয়েছে এবং সেখানে কোনো রকম অর্থ কলেজ আবেদনকারী ছাত্রছাত্রীদের কাছ থেকে নিতে পারবে না। অনলাইনের যে ডকুমেন্টস আপলোড হচ্ছে, তাতে করে কেউই, কোনো কলেজই, তাদেরকে অনুরোধ করেছি, নির্দেশ দিয়েছি যে তারা অর্থ নিতে পারবেন না। দ্বিতীয়ত, বেশ কিছু কলেজ সম্পর্কে শুনতে পাচ্ছি যে তারা অ্যাপ্লিকেশন ফি অর্থাৎ প্রসপেক্টাস, অ্যাপ্লিকেশন এইসব দিয়ে অর্থ সংগ্রহ করছেন। সেক্ষেত্রেও বলছি, কোনো অর্থ নেওয়া এবছর যাবে না। এই বছরের এই কোভিড মহামারীকে সামনে রেখে, মানুষের বিপন্নতাকে দেখে, আর্থিক কষ্ট দেখে উচ্চশিক্ষা দপ্তর মমতা বন্দ্যোপাধ্যায়ের অনুপ্রেরণায় সিদ্ধান্ত নিয়েছে যে অনলাইন এবং প্রসপেক্টাস বা অ্যাপ্লিকেশন ফর্ম বাবদ কলেজ কোনো অর্থ গ্রহণ করতে পারবে না। ᱩᱛᱛᱚᱨᱟᱠᱷᱚᱸᱰ ᱯᱚᱱᱚᱛ ᱨᱮᱭᱟᱜ ᱫᱮᱨᱟᱫᱩᱱ᱾ ᱚᱠᱚᱭ ᱫᱚ ᱛᱚᱯᱚᱥᱤᱞᱤ ᱡᱟᱹᱛᱤ, ᱟᱨᱦᱚᱸ ᱚᱠᱚᱭ ᱫᱚ ᱟᱹᱫᱤᱵᱟᱹᱥᱤ ᱦᱚᱲ, ᱚᱠᱚᱭ ᱞᱟᱹᱜᱟᱹᱲ ᱢᱩᱱᱤᱡ ᱠᱟᱱ, ᱚᱠᱚᱭ ᱫᱚ ᱨᱤᱠᱥᱟ ᱪᱟᱞᱟᱣ ᱠᱚ, ᱚᱠᱚᱭ ᱫᱚ ᱟᱨᱦᱚᱸ ᱠᱚ ᱱᱟᱵᱟᱞᱚᱠ ᱜᱮᱭᱟ᱾ ᱥᱚᱨᱠᱟᱨᱤ ᱠᱷᱟᱛᱟ ᱨᱮ ᱟᱭᱢᱟ ᱦᱚᱲ ᱜᱮ, ᱚᱠᱚᱭ ᱫᱚ ᱵᱮᱥᱚᱨᱠᱟᱨᱤ ᱤᱧᱡᱤᱱᱤᱭᱟᱨᱤᱝ ᱠᱚᱞᱮᱡᱽ, ᱟᱨᱦᱚᱸ ᱚᱠᱚᱭ ᱠᱚᱫᱚ ᱥᱚᱨᱠᱟᱨᱤ ᱴᱮᱠᱱᱤᱠᱟᱞ ᱠᱚᱞᱮᱡᱽ ᱨᱮᱱ ᱯᱟᱹᱴᱷᱩᱣᱟᱹ᱾ ᱢᱮᱱᱠᱷᱟᱱ ᱟᱠᱚ ᱫᱚ ᱱᱟᱥᱮ ᱦᱚᱸ ᱚᱱᱟ ᱠᱟᱛᱷᱟ ᱵᱟᱝ ᱠᱚ ᱵᱟᱲᱟᱭ ᱠᱟᱱ ᱛᱟᱦᱮᱱᱟ᱾ ᱟᱠᱚ ᱧᱩᱛᱩᱢ ᱛᱮ ᱵᱷᱩᱣᱟᱹ ᱵᱮᱝᱠ ᱮᱠᱟᱣᱩᱱᱴ ᱨᱮ ᱥᱮᱨᱢᱟ ᱠᱤ ᱥᱮᱨᱢᱟ ᱡᱚᱢᱟᱜ ᱠᱟᱱ ᱛᱚᱯᱚᱥᱤᱞᱤ ᱟᱹᱫᱤᱵᱟᱹᱥᱤ ᱧᱩᱛᱩᱢ ᱛᱮ ᱢᱚᱴᱟ ᱵᱨᱤᱛᱤ ᱠᱟᱹᱣᱰᱤ ᱛᱩᱞᱟᱹᱣ ᱦᱚᱸ ᱛᱩᱞᱟᱹᱣ ᱟᱠᱟᱱᱟ᱾ ᱩᱛᱛᱚᱨᱟᱠᱷᱚᱸᱰ ᱨᱮᱭᱟᱜ ᱱᱚᱝᱠᱟᱱ 150 ᱜᱚᱴᱟᱝ ᱵᱮᱥᱚᱨᱠᱟᱨᱤ ᱟᱨ ᱥᱚᱨᱠᱟᱨᱤ ᱤᱧᱡᱤᱱᱤᱭᱟᱨᱤᱝ ᱠᱚᱞᱮᱡᱽ ᱵᱤᱨᱩᱫᱽ ᱛᱮ ᱥᱚᱨᱠᱟᱨᱤ ᱴᱟᱠᱟ ᱡᱚᱢ ᱠᱩᱢᱵᱽᱲᱩ ᱨᱮᱭᱟᱜ ᱯᱨᱚᱢᱟᱱ ᱧᱟᱢ ᱟᱠᱟᱱᱟ᱾ 2011 ᱥᱟᱞᱮ ᱠᱷᱚᱱ 2017 ᱥᱟᱞᱮ ᱦᱟᱹᱵᱤᱡ ᱛᱮ ᱱᱚᱣᱟ ᱠᱚ ᱠᱚᱞᱮᱡᱽ ᱨᱮ ᱯᱟᱲᱦᱟᱜ ᱠᱟᱱ ᱯᱟᱹᱴᱷᱩᱣᱟᱹ ᱩᱫᱩᱜ ᱠᱟᱛᱮ ᱟᱠᱚᱣᱟᱜ ᱵᱮᱝᱠ ᱮᱠᱟᱣᱩᱱᱴ ᱨᱮ ᱚᱸᱰᱮᱱ ᱯᱚᱱᱚᱛ ᱥᱚᱨᱠᱟᱨᱟᱜ ᱵᱨᱤᱛᱤ ᱴᱟᱠᱟ ᱡᱚᱢᱟᱜᱼᱟ, ᱟᱨᱦᱚᱸ ᱛᱩᱞᱟᱹᱣ ᱦᱟᱛᱟᱣᱚᱜᱼᱟ᱾ ᱥᱤᱴ ᱨᱮᱱ ᱢᱤᱫ ᱛᱚᱫᱚᱱᱛᱚᱠᱟᱨᱤ ᱚᱯᱷᱤᱥᱟᱨ ᱮ ᱞᱟᱹᱭ ᱥᱚᱫᱚᱨ ᱟᱠᱟᱫᱟ, ᱡᱟᱦᱟᱸᱭ ᱞᱟᱹᱜᱟᱹᱲ ᱢᱩᱱᱤᱥ, ᱫᱚᱠᱟᱱ ᱠᱟᱹᱢᱤᱭᱟᱹ ᱥᱮ ᱨᱤᱠᱥᱟ ᱪᱟᱞᱟᱣ ᱠᱚᱫᱚ ᱚᱠᱚᱭ ᱜᱮ ᱯᱟᱹᱴᱷᱩᱣᱟᱹ ᱫᱚᱠᱚ ᱵᱟᱝ ᱠᱟᱱᱟ ᱠᱚ᱾ ᱢᱟᱹᱞᱤᱠ ᱩᱱᱠᱩᱣᱟᱜ ᱟᱫᱷᱟᱨ ᱠᱟᱨᱰ ᱟᱹᱛᱭᱟᱹᱣ ᱠᱟᱛᱮ ᱠᱚᱞᱮᱡᱽ ᱨᱮᱱ ᱦᱚᱲᱟᱜ ᱡᱳᱜᱽ ᱥᱟᱡᱚᱥ ᱠᱟᱛᱮ ᱮᱠᱟᱣᱩᱱᱴ ᱮ ᱡᱷᱤᱡᱮᱫ ᱛᱟᱦᱮᱱᱟ᱾ ᱱᱚᱣᱟ ᱡᱟᱞᱤᱭᱟᱛᱤ ᱠᱟᱹᱢᱤ ᱨᱮ ᱡᱚᱯᱚᱲ ᱡᱟᱦᱟᱸᱭ ᱠᱚᱠᱚ ᱠᱚᱴᱟᱵ ᱵᱟᱪᱷᱟᱣ ᱟᱠᱟᱫ ᱠᱚᱣᱟ, ᱩᱱᱠᱩ ᱢᱩᱫᱽᱨᱮ ᱵᱟᱨ ᱯᱮ ᱡᱚᱱᱟ ᱵᱤᱡᱮᱯᱤ ᱞᱤᱰᱟᱨ ᱟᱨ ᱟᱠᱚᱨᱮᱱ ᱯᱮᱲᱟ ᱯᱟᱹᱨᱵᱷᱟᱹ ᱠᱚ ᱢᱮᱱᱟᱜ ᱠᱚᱣᱟ᱾ ᱡᱷᱟᱲᱠᱷᱚᱸᱰ ᱯᱚᱱᱚᱛ ᱨᱮ ᱮᱞᱟᱠᱟᱨᱤ ᱟᱹᱱᱟᱹᱨᱤ ᱟᱹᱨᱩ ᱯᱷᱮᱨᱟᱣ ᱦᱩᱭᱩᱜᱼᱟ᱾ ᱯᱚᱱᱚᱛ ᱨᱮᱱ ᱢᱩᱠᱷᱭᱚᱢᱚᱱᱛᱨᱤ ᱢᱟᱱᱚᱛᱟᱱ ᱦᱮᱢᱚᱱᱛ ᱥᱚᱨᱮᱱ ᱱᱚᱣᱟ ᱠᱟᱛᱷᱟ ᱫᱚᱭ ᱞᱟᱹᱭ ᱥᱚᱫᱚᱨ ᱟᱠᱟᱫᱟ᱾ ᱯᱨᱚᱡᱮᱠᱴ ᱵᱷᱚᱵᱚᱱ ᱨᱮ ᱯᱟᱨᱚᱢᱮᱱ ᱜᱩᱨᱩᱵᱟᱨ ᱦᱤᱞᱳᱜ ᱠᱷᱚᱵᱚᱨᱤᱭᱟᱹ ᱠᱚ ᱥᱟᱶ ᱨᱚᱯᱚᱲ ᱚᱠᱛᱮ ᱩᱱᱤ ᱫᱚᱭ ᱞᱟᱹᱭ ᱟᱠᱟᱫᱟ, ᱱᱚᱣᱟ ᱢᱟᱲᱟᱝ ᱡᱟᱦᱟᱸ ᱮᱞᱟᱠᱟᱨᱤ ᱟᱹᱱᱟᱹᱨᱤ ᱞᱟᱹᱜᱩ ᱞᱮᱱᱟ, ᱚᱱᱟ ᱪᱮᱛᱟᱱ ᱟᱭᱢᱟ ᱠᱩᱠᱞᱤ ᱨᱟᱠᱟᱵ ᱠᱟᱱ ᱛᱟᱦᱮᱸ ᱠᱟᱱᱟ᱾ ᱮᱢᱚᱱ ᱪᱮᱫ ᱱᱚᱣᱟ ᱨᱮᱭᱟᱜ ᱵᱤᱨᱳᱫᱷ ᱠᱟᱛᱮ ᱯᱚᱱᱚᱛ ᱨᱮᱱ ᱦᱚᱨ ᱰᱟᱦᱟᱨ ᱦᱟᱹᱵᱤᱡ ᱦᱚᱸ ᱦᱩᱞ ᱥᱟᱭ ᱨᱮᱠᱚ ᱟᱬᱜᱚ ᱞᱮᱱᱟ᱾ ᱛᱚᱵᱮ ᱮᱞᱟᱠᱟᱨᱤ ᱟᱹᱱᱟᱹᱨᱤ ᱨᱮ ᱚᱠᱟ ᱞᱮᱠᱟᱱ ᱟᱹᱨᱩ ᱯᱷᱮᱨᱟᱣ ᱦᱩᱭᱩᱜᱼᱟ, ᱚᱱᱟ ᱫᱚ ᱛᱚᱡᱽᱵᱤᱡᱽ ᱠᱟᱛᱮ ᱧᱮᱞ ᱦᱩᱭᱩᱜᱼᱟ᱾ ᱢᱩᱠᱷᱤᱭᱟᱹ ᱫᱚᱭ ᱢᱮᱱ ᱟᱠᱟᱫᱟ, ᱥᱟᱱᱟᱢ ᱥᱮᱫ ᱵᱤᱪᱟᱹᱨ ᱵᱤᱵᱮᱪᱚᱱᱟ ᱠᱟᱛᱮ ᱜᱮ ᱟᱹᱱᱟᱹᱨᱤ ᱨᱮ ᱵᱚᱫᱚᱞ ᱟᱹᱜᱩ ᱦᱩᱭᱩᱜᱼᱟ᱾ ᱠᱮᱵᱤᱱᱮᱴ ᱫᱩᱯᱲᱩᱵ ᱨᱮ ᱱᱤᱛᱚᱜᱟᱜ ᱟᱹᱱᱟᱹᱨᱤ ᱛᱚᱡᱽᱵᱤᱡᱽ ᱞᱟᱹᱜᱤᱫ ᱛᱮ ᱢᱚᱱᱛᱨᱤ ᱢᱟᱰᱮᱨᱟ ᱨᱮᱱ ᱯᱮ ᱥᱚᱦᱮᱫ ᱟᱱᱟᱜ ᱠᱚᱢᱤᱴᱤ ᱛᱮᱭᱟᱨ ᱞᱟᱹᱜᱤᱫ ᱮ ᱢᱚᱱᱚᱥᱩᱵᱟᱹ ᱟᱠᱟᱫᱟ ᱢᱮᱱᱛᱮ ᱵᱟᱲᱟᱭ ᱠᱟᱱᱟ᱾ ᱞᱟᱹᱭ ᱛᱚᱨᱟ ᱞᱟᱹᱠᱛᱤ ᱠᱟᱱᱟ, ᱯᱟᱨᱚᱢᱮᱱ ᱨᱚᱜᱷᱩᱵᱚᱨ ᱥᱚᱨᱠᱟᱨ ᱵᱤᱫᱟᱹᱞ ᱨᱮ 2006 ᱥᱟᱞᱮ ᱨᱮᱭᱟᱜ 18 ᱮᱯᱨᱤᱞ ᱮᱞᱟᱠᱟᱨᱤ ᱟᱹᱱᱟᱹᱨᱤ ᱩᱪᱷᱟᱹᱱ ᱥᱚᱫᱚᱨ ᱞᱮᱫᱟ᱾ ᱚᱱᱟ ᱠᱷᱟᱹᱛᱤᱨ ᱟᱞᱟᱜᱽ ᱡᱷᱟᱲᱠᱷᱚᱸᱰ ᱯᱚᱱᱚᱛ ᱵᱮᱱᱟᱣ 15 ᱥᱮᱨᱢᱟ ᱢᱟᱨᱟᱝ 1985 ᱥᱟᱞᱮ ᱨᱮᱭᱟᱜ ᱠᱟᱴ ᱚᱯᱷ ᱰᱮᱴ ᱠᱚ ᱢᱟᱱᱟᱣ ᱵᱟᱛᱟᱣ ᱟᱠᱟᱫᱟ᱾ ᱦᱚᱭ ᱡᱤᱣᱤ ᱦᱟᱥᱟ ᱦᱚᱲᱢᱚ, ᱱᱚᱣᱟ ᱫᱚ ᱥᱮᱫᱟᱭ ᱦᱟᱯᱲᱟᱢ ᱵᱤᱫᱟᱹᱞ ᱨᱮᱭᱟᱜ ᱥᱟᱹᱨᱤᱭᱟᱹᱲ ᱠᱟᱛᱷᱟ᱾ ᱥᱟᱱᱛᱟᱲ ᱥᱮ ᱟᱹᱫᱤᱵᱟᱹᱥᱤ ᱦᱚᱲ ᱫᱚ ᱦᱟᱥᱟ ᱪᱮᱛᱟᱱ ᱠᱩᱱᱟᱹᱭ ᱱᱤᱨᱚᱲ ᱯᱟᱹᱛᱭᱟᱹᱣ ᱢᱮᱱᱟᱜ ᱛᱟᱠᱚᱣᱟ᱾ ᱚᱱᱟᱛᱮ ᱡᱟᱱᱟᱢ ᱰᱤᱸᱰᱟᱹ ᱥᱮ ᱡᱟᱱᱟᱢ ᱦᱟᱥᱟ ᱨᱮᱭᱟᱜ ᱢᱚᱦᱚᱛ ᱫᱚ ᱟᱹᱰᱤ ᱪᱮᱛᱟᱱ ᱨᱮ᱾ ᱦᱟᱞᱮ ᱜᱮ ᱦᱟᱥᱟ ᱞᱟᱹᱭᱛᱮ ᱟᱹᱫᱤᱵᱟᱹᱥᱤ ᱠᱚ ᱢᱩᱫᱽᱨᱮ ᱥᱤᱨ ᱨᱟᱴᱟᱜ ᱞᱮᱠᱟ ᱨᱟᱹᱜᱤ ᱡᱟᱱᱟᱢ ᱞᱮᱱᱟ, ᱡᱚᱠᱷᱚᱱ ᱚᱡᱳᱫᱽᱫᱷᱟ ᱨᱮ ᱨᱟᱢ ᱢᱩᱫᱤᱞ ᱵᱮᱱᱟᱣ ᱞᱟᱹᱜᱤᱫ ᱥᱟᱨᱱᱟ ᱡᱟᱦᱮᱨ ᱨᱮᱭᱟᱜ ᱦᱟᱥᱟ ᱥᱤᱵᱚᱨ ᱵᱟᱨᱟᱠ ᱤᱫᱤ ᱨᱮᱭᱟᱜ ᱠᱩᱨᱩᱢᱩᱴᱩ ᱧᱮᱞ ᱟᱠᱟᱱᱟ ᱦᱤᱱᱫᱩ ᱫᱷᱚᱨᱚᱢ ᱨᱮᱱ ᱦᱚᱲᱟᱜ᱾ ᱟᱨ ᱚᱱᱟ ᱨᱮ ᱠᱚᱲᱟᱢ ᱠᱮᱪᱟᱜᱚᱜ ᱟᱹᱱᱟᱹᱭᱠᱟᱹᱣ ᱠᱚ ᱥᱚᱫᱚᱨ ᱞᱮᱫᱟ ᱟᱹᱫᱤᱵᱟᱹᱥᱤ ᱦᱚᱲ᱾ ᱚᱱᱟ ᱠᱷᱟᱹᱛᱤᱨ ᱫᱤᱥᱚᱢ ᱡᱟᱠᱟᱛ ᱵᱤᱨᱳᱫᱷ ᱨᱮᱭᱟᱜ ᱟᱲᱟᱝ ᱦᱚᱸ ᱛᱟᱠᱮᱨ ᱞᱮᱱᱟ᱾ ᱛᱟᱦᱞᱮ ᱠᱷᱟᱱ ᱦᱟᱥᱟ ᱫᱚ ᱟᱵᱚᱣᱟᱜ ᱵᱚᱸᱜᱟ ᱥᱚᱢᱟᱱ ᱜᱮ ᱠᱟᱱᱟ᱾ ᱦᱮᱸ, ᱛᱮᱦᱮᱧ ᱫᱚ ᱚᱱᱟ ᱦᱟᱥᱟ ᱞᱟᱹᱭ ᱛᱮᱜᱮ ᱠᱷᱚᱵᱚᱨ ᱫᱚ᱾ ᱯᱚᱪᱷᱤᱢ ᱵᱟᱝᱞᱟ ᱯᱚᱱᱚᱛ ᱨᱮᱭᱟᱜ ᱯᱩᱨᱩᱞᱤᱭᱟᱹ ᱡᱮᱞᱟ ᱢᱟᱱᱵᱟᱡᱟᱨ 2 ᱱᱟᱢᱵᱟᱨ ᱵᱞᱚᱠ ᱨᱮᱭᱟᱜ ᱵᱩᱨᱩᱰᱤ ᱢᱳᱲ ᱨᱮ ᱥᱤᱫᱩ ᱠᱟᱹᱱᱩᱣᱟᱜ ᱢᱩᱴᱷᱟᱹᱱ ᱠᱚ ᱵᱟᱹᱭᱥᱟᱹᱣ ᱮᱫᱟ᱾ ᱡᱟᱦᱟᱸ ᱦᱟᱥᱟ ᱪᱮᱛᱟᱱ ᱚᱱᱟ ᱢᱩᱴᱷᱟᱹᱱ ᱵᱟᱹᱭᱥᱟᱹᱣᱚᱜ ᱠᱟᱱᱟ, ᱚᱱᱟ ᱦᱟᱥᱟ ᱫᱚᱠᱚ ᱵᱟᱹᱱᱤᱡᱽ ᱟᱹᱜᱩ ᱟᱠᱟᱫᱟ ᱵᱟᱨᱦᱟ ᱢᱩᱞᱩᱠ ᱵᱟᱸᱫᱣᱟᱱ ᱢᱟᱹᱡᱷᱤ ᱦᱚᱯᱚᱱ ᱢᱟᱹᱱ ᱥᱚᱛᱚᱢ ᱥᱚᱨᱮᱱ, ᱢᱟᱹᱱ ᱨᱚᱵᱤᱱᱫᱨᱚᱱᱟᱛᱷ ᱦᱮᱢᱵᱨᱚᱢ, ᱰᱚᱠᱴᱚᱨ ᱵᱟᱵᱩᱞᱟᱞ ᱴᱩᱰᱩ ᱮᱢᱟᱱ ᱥᱩᱥᱟᱹᱨᱤᱭᱟᱹ ᱜᱚᱢᱠᱮ ᱠᱚ᱾ ᱩᱱᱠᱩ ᱫᱚ ᱯᱟᱨᱚᱢᱮᱱ 12 ᱟᱜᱚᱥᱴ ᱵᱷᱚᱜᱽᱱᱟᱰᱤᱦᱤ ᱥᱤᱫᱩ ᱠᱟᱹᱱᱩ ᱛᱟᱠᱚᱣᱟᱜ ᱵᱷᱤᱴᱟᱹ ᱠᱷᱚᱱ ᱵᱤᱨ ᱵᱟᱱᱴᱟ ᱦᱩᱞᱜᱟᱹᱨᱤᱭᱟᱹ ᱵᱤᱨ ᱦᱟᱥᱟ ᱠᱚ ᱟᱹᱜᱩ ᱠᱮᱫᱟ᱾ ᱵᱟᱸᱫᱣᱟᱱ ᱵᱤᱫᱷᱟᱱ ᱥᱚᱵᱷᱟ ᱨᱮᱱ ᱮᱢᱮᱞᱮ ᱢᱟᱱᱚᱛᱟᱱ ᱨᱟᱡᱤᱵ ᱞᱳᱪᱚᱱ ᱥᱚᱨᱮᱱᱟᱜ ᱠᱩᱨᱩᱢᱩᱴᱩ ᱛᱮ ᱱᱚᱣᱟ ᱢᱚᱦᱚᱛ ᱠᱟᱹᱢᱤ ᱫᱚ ᱥᱩᱥᱟᱹᱨᱚᱜ ᱠᱟᱱᱟ᱾ ᱢᱟᱨᱮᱱ ᱫᱤᱥᱚᱢ ᱯᱟᱨᱜᱟᱱᱟ ᱱᱤᱛᱭᱟᱱᱚᱱᱫᱚ ᱦᱮᱢᱵᱨᱚᱢ ᱨᱚᱵᱤᱱ ᱴᱩᱰᱩ ᱵᱤᱨᱩᱫᱷ ᱛᱮ ᱟᱹᱲᱤᱥ ᱵᱮᱡᱟᱨ ᱛᱮ ᱫᱷᱤᱛᱠᱟᱹᱨ ᱨᱟᱦᱟ ᱨᱟᱣᱟᱣ ᱮᱱᱟ ᱥᱩᱥᱩᱱᱤᱭᱟᱹ ᱵᱩᱨᱩ ᱡᱟᱯᱟᱜ ᱢᱩᱨᱩᱫ ᱵᱟᱦᱟ ᱤᱠᱳ ᱯᱟᱨᱠ ᱨᱮ᱾ ᱯᱚᱪᱷᱤᱢ ᱵᱟᱝᱞᱟ ᱯᱚᱱᱚᱛ ᱨᱮᱭᱟᱜ ᱵᱟᱸᱠᱩᱲᱟ ᱡᱮᱞᱟ ᱪᱷᱟᱛᱱᱟ ᱛᱷᱟᱱᱟ ᱥᱩᱥᱩᱱᱤᱭᱟᱹ ᱵᱩᱨᱩ ᱡᱟᱯᱟᱜ ᱢᱩᱨᱩᱫ ᱵᱟᱦᱟ ᱤᱠᱳ ᱯᱟᱨᱠ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ ᱦᱚᱞᱟ ᱢᱤᱫ ᱫᱩᱯᱲᱩᱵ ᱥᱟᱯᱲᱟᱣ ᱞᱮᱱ ᱛᱟᱦᱮᱸ ᱠᱟᱱᱟ᱾ ᱢᱟᱨᱟᱝ ᱯᱮᱲᱟ ᱟᱨ ᱱᱮᱣᱛᱟ ᱯᱮᱲᱟ ᱞᱮᱠᱟᱛᱮ ᱥᱮᱴᱮᱨ ᱛᱟᱦᱮᱱ ᱨᱮᱭᱟᱜ ᱠᱟᱛᱷᱟ ᱛᱟᱦᱮᱸ ᱠᱟᱱᱟ ᱱᱤᱛᱭᱟᱱᱚᱱᱫᱚ ᱦᱮᱢᱵᱨᱚᱢ ᱟᱨ ᱨᱚᱵᱤᱱ ᱴᱩᱰᱩ ᱜᱚᱢᱠᱮ ᱛᱟᱹᱠᱤᱱᱟᱜ ᱚᱱᱟ ᱫᱩᱯᱲᱩᱵ ᱨᱮ᱾ ᱨᱟᱱᱤᱵᱟᱸᱫᱷ ᱟᱨ ᱨᱟᱭᱯᱩᱨ ᱨᱮᱱ ᱮᱢᱮᱞᱮ ᱦᱚᱸ ᱥᱮᱴᱮᱨᱚᱜ ᱨᱮᱭᱟᱜ ᱠᱟᱛᱷᱟ ᱛᱟᱦᱮᱸ ᱠᱟᱱᱟ᱾ ᱚᱱᱟ ᱫᱩᱯᱲᱩᱵ ᱫᱚ ᱵᱟᱹᱥᱤᱭᱟᱹᱢ 10 ᱵᱟᱡᱟᱜ ᱠᱷᱚᱱᱟᱜ ᱮᱛᱚᱦᱚᱵᱚᱜ ᱨᱮᱭᱟᱜ ᱠᱟᱛᱷᱟ ᱛᱟᱦᱮᱸ ᱠᱟᱱᱟ᱾ ᱫᱩᱯᱲᱩᱵ ᱨᱮ ᱥᱮᱞᱮᱫᱚᱜ ᱞᱟᱹᱜᱤᱫ ᱥᱩᱨ ᱥᱟᱺᱜᱤᱧ ᱠᱷᱚᱱ ᱥᱮᱛᱟᱜ ᱠᱷᱚᱱ ᱜᱮ ᱢᱟᱹᱡᱷᱤ ᱯᱟᱨᱜᱟᱱᱟ ᱢᱚᱦᱚᱞ ᱨᱮᱱ ᱥᱚᱦᱮᱫ ᱠᱚ ᱥᱟᱶᱛᱮ ᱢᱟᱹᱡᱷᱤ ᱵᱟᱵᱟ ᱠᱚᱦᱚᱸ ᱠᱚ ᱥᱮᱴᱮᱨ ᱞᱮᱱᱟ᱾ ᱢᱮᱱᱠᱷᱟᱱ 11 ᱵᱟᱡᱟᱜ ᱚᱠᱛᱮ ᱦᱚᱸ ᱱᱮᱣᱛᱟ ᱯᱮᱲᱟ ᱠᱚ ᱚᱠᱚᱭ ᱦᱚᱸ ᱵᱟᱝ ᱠᱚ ᱥᱮᱴᱮᱨ ᱞᱮᱱᱛᱮ ᱟᱹᱲᱤᱥ ᱵᱮᱡᱟᱨ ᱮᱫᱽᱨᱮ ᱛᱮ ᱱᱤᱛᱭᱟᱱᱚᱱᱫᱚ ᱦᱮᱢᱵᱨᱚᱢ ᱟᱨ ᱨᱚᱵᱤᱱ ᱴᱩᱰᱩ ᱵᱤᱨᱩᱫᱷ ᱛᱮ ᱫᱷᱤᱛᱠᱟᱹᱨ ᱠᱚ ᱥᱚᱫᱚᱨ ᱠᱮᱫᱟ᱾ ইকো পার্ক থেকে রবীন টুডু দূর হটাও। দূর হটাও, দূর হটাও। শুশুনিয়া ইকো পার্ক থেকে নিত্যানন্দ হেমব্রম go back. Go back, go back. Susunia অঞ্চল মাঝি পারগানা মহল জিতকার। জিতকার, জিতকার। শুশুনিয়া পীড় মাঝি পারগানা মহল জিতকার। জিতকার, জিতকার। ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱡᱚᱦᱟᱨ᱾